ᱛᱚ ᱪᱚᱞᱚ ᱮᱛᱚᱦᱚᱵ ᱞᱮᱜᱮ ᱵᱚᱱ᱾ ᱛᱮᱦᱮᱧ ᱫᱚ ᱥᱯᱮᱥᱟᱞᱤ ᱯᱷᱚᱨ ᱥᱚᱦᱟᱜᱤ ᱵᱤᱨᱭᱟᱱᱤ ᱥᱯᱮᱥᱟᱞ᱾ ᱳᱭ᱾ ᱦᱟᱯᱮᱭᱟ᱾ One, two, three, start. ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱛᱮᱦᱮᱧ ᱫᱚ ᱟᱞᱚᱯᱮ ᱵᱷᱟᱹᱵᱤᱭᱟ ᱡᱮ ᱱᱚᱨᱢᱟᱞ ᱜᱮ ᱤᱧ ᱢᱤᱫᱴᱤᱡ ᱵᱞᱚᱜ ᱮᱛᱚᱦᱚᱵᱤᱧ᱾ ᱵᱞᱚᱜ ᱫᱚ ᱵᱟᱝ ᱠᱟᱱᱟ, ᱢᱟᱲᱟᱝ ᱠᱷᱚᱱ ᱜᱮ ᱞᱟᱹᱭ ᱟᱯᱮ ᱠᱟᱹᱱᱟᱹᱧ, 3 ᱥᱮᱨᱢᱟ ᱦᱩᱭᱮᱱ ᱛᱟᱹᱞᱤᱧᱟ ᱵᱟᱯᱞᱟ ᱨᱮᱱᱟᱜ, ᱢᱤᱫ ᱡᱟᱠᱷᱟ ᱦᱚᱸ ᱵᱟᱝ ᱡᱚᱢ ᱦᱚᱪᱚ ᱠᱟᱹᱫᱤᱧ᱾ ᱠᱟᱹᱴᱤᱡ ᱪᱩᱞᱩᱝ ᱥᱴᱳᱨᱤ ᱞᱟᱹᱭ ᱟᱯᱮ ᱠᱟᱹᱱᱟᱹᱧ᱾ ᱮᱠᱪᱩᱭᱮᱞᱤ ᱵᱟᱯᱞᱟ ᱞᱟᱦᱟᱨᱮ ᱡᱮᱛᱮᱵᱮᱞᱮ ᱢᱟᱱᱮ ᱱᱩᱭ ᱥᱟᱞᱟᱜ ᱨᱚᱯᱚᱲ ᱠᱟᱱ ᱛᱟᱦᱮᱱᱤᱧ, ᱡᱮᱛᱮᱵᱮᱞᱮ ᱮᱱᱜᱮᱡᱽᱢᱮᱱᱴ ᱠᱚ ᱪᱟᱵᱟᱭᱮᱱ ᱛᱟᱹᱞᱤᱧᱟ, ᱛᱚ ᱩᱱᱤ ᱢᱮᱛᱟᱭ ᱜᱤᱧ ᱡᱮ ᱤᱧ ᱫᱚ ᱯᱩᱨᱟᱹ ᱟᱹᱰᱤ ᱫᱤᱱ ᱠᱷᱚᱱ ᱤᱧ ᱮᱠᱞᱟ ᱜᱮ ᱪᱚᱸᱫᱟᱭᱮᱫ ᱛᱟᱦᱮᱱᱤᱧ, ᱵᱮᱪᱮᱞᱚᱨ ᱞᱟᱭᱤᱯᱷ ᱟᱹᱰᱤ ᱜᱟᱱ ᱠᱟᱴᱟ ᱟᱠᱟᱫ ᱤᱧ ᱛᱚ ᱨᱟᱭᱜᱟᱲᱟ ᱨᱮ᱾ ᱛᱚ ᱚᱱᱟ ᱢᱟ ᱩᱱᱤ ᱢᱟ ᱵᱟᱰᱟᱭ ᱦᱚᱪᱚ ᱞᱮᱫᱤᱧ, ᱛᱚ ᱩᱱᱤ ᱦᱚᱸ ᱢᱮᱛᱟ ᱠᱟᱹᱫᱤᱧᱟ, "ᱮ, ᱟᱹᱰᱤ ᱪᱚᱨᱚᱠ ᱪᱚᱸᱫᱟᱭ ᱜᱤᱧ, ᱵᱮᱥ ᱵᱮᱥᱟ ᱡᱚᱢ ᱦᱚᱪᱚ ᱢᱤᱧ ᱱᱟᱦᱟᱜ᱾" ᱟᱨ ᱵᱟᱯᱞᱟ ᱯᱚᱨᱮ ᱱᱩᱭᱟᱜ ᱛᱤ ᱡᱚᱢ ᱯᱚᱨᱮ ᱟᱨ ᱤᱧ ᱡᱮ ᱴᱷᱚᱠᱚᱭᱮᱱᱤᱧ, ᱴᱷᱚᱠᱚ ᱠᱟᱹᱱᱟᱹᱧ, ᱴᱷᱚᱠᱚ ᱠᱟᱹᱱᱟᱹᱧ, 3 ᱥᱮᱨᱢᱟ ᱦᱩᱭᱱᱟ, ᱢᱤᱫ ᱡᱟᱠᱷᱟ ᱵᱟᱝ ᱡᱚᱢ ᱦᱚᱪᱚ ᱠᱟᱹᱫᱤᱧ, ᱠᱷᱟᱹᱞᱤ ᱡᱟᱦᱟᱸ ᱯᱚᱠᱚᱲᱟ ᱡᱚᱢ ᱦᱚᱪᱚ ᱠᱟᱹᱫᱤᱧ ᱢᱤᱫ ᱡᱟᱠᱷᱟ, ᱢᱤᱫ ᱡᱟᱠᱷᱟ ᱥᱮ ᱵᱟᱨ ᱡᱟᱠᱷᱟ᱾ ᱪᱷᱟᱲᱚ, ᱟᱨ ᱵᱤᱨᱭᱟᱱᱤ ᱟᱹᱰᱤ ᱡᱟᱠᱷᱟ ᱢᱮᱛᱟ ᱞᱤᱫᱤᱧ, ᱠᱤᱱᱛᱩ ᱚᱱᱟ ᱢᱟ ᱵᱟᱝ ᱡᱚᱢ ᱦᱚᱪᱚ ᱠᱟᱹᱫᱤᱧ᱾ ᱟᱨ ᱩᱱᱤ ᱪᱷᱚᱴᱟ ᱟᱠᱟᱱᱟ ᱛᱮᱦᱮᱧ, ᱟᱨ ᱤᱧ ᱦᱚᱸ ᱠᱟᱹᱴᱤᱡ ᱪᱩᱞᱩᱝ ᱛᱮᱦᱮᱧ ᱠᱟᱹᱴᱤᱡ ᱪᱩᱞᱩᱝ ᱨᱮᱥᱴ ᱨᱮ ᱢᱮᱱᱟᱧᱟ᱾ ᱟᱫᱚ ᱵᱷᱟᱹᱵᱤ ᱠᱤᱧ ᱪᱚᱞᱚ ᱢᱚᱠᱮ ᱯᱮ ᱫᱚᱥᱛᱩᱨ ᱞᱟᱜᱟ ᱠᱟᱜ ᱜᱤᱧ, ᱢᱤᱫ ᱫᱤᱱ ᱢᱮᱛᱟ ᱠᱤᱫᱤᱧ ᱡᱮ ᱡᱚᱢᱟᱢ ᱠᱤ? ᱟᱨ ᱩᱱᱤ ᱢᱟ ᱢᱚᱠᱟ ᱛᱤᱥᱮ ᱟᱲᱟᱜᱟᱭ ᱠᱤ ᱤᱧᱟᱹᱜ ᱛᱤ ᱠᱷᱚᱱ ᱡᱮ ᱢᱤᱫ ᱫᱤᱱ ᱪᱚᱸᱫᱟ ᱞᱟᱹᱜᱤᱫ ᱨᱮᱥᱴ ᱧᱟᱢᱟᱭ, ᱩᱱᱤ ᱪᱮᱫ ᱢᱟᱱᱮ, ᱦᱮᱸ ᱡᱚᱢᱤᱧ᱾ ᱞᱟᱹᱜᱤᱫ ᱪᱚ ᱛᱟᱦᱞᱮ ᱤᱧᱟᱹᱜ ᱦᱤᱥᱟᱹᱵ ᱛᱮ ᱡᱚᱢ ᱦᱚᱪᱚ ᱢᱤᱧ, ᱚᱱᱠᱟ ᱫᱚ ᱵᱟᱝᱟ ᱡᱮ ᱟᱡᱟᱜ ᱦᱤᱥᱟᱹᱵ ᱛᱮ᱾ ᱪᱮᱫᱟᱜ ᱥᱮ ᱟᱞᱮ ᱪᱮᱫᱠᱟ ᱡᱚᱢᱮᱫ ᱛᱟᱦᱮᱱᱟᱞᱮ ᱥᱤᱢᱯᱚᱞ, ᱡᱟᱹᱥᱛᱤ ᱦᱟᱰ ᱯᱷᱟᱰ ᱫᱚ ᱵᱟᱝᱟ᱾ ᱚᱱᱟ ᱢᱟ ᱡᱚᱢ ᱯᱚᱨᱮ ᱱᱟᱦᱟᱜ ᱩᱱᱤ ᱜᱮ ᱱᱟᱦᱟᱜ ᱨᱤᱵᱷᱤᱭᱩ ᱦᱚᱪᱚᱭᱟᱵᱚᱱ ᱱᱟᱦᱟᱜ, ᱡᱮᱢᱛᱤ ᱤᱧ ᱨᱤᱵᱷᱤᱭᱩ ᱮᱢᱚᱜ ᱜᱤᱧ᱾ ᱛᱚ ᱪᱚᱞᱚ ᱮᱛᱚᱦᱚᱵ ᱞᱮᱜᱮ ᱵᱚᱱ᱾ ᱛᱮᱦᱮᱧ ᱫᱚ ᱥᱯᱮᱥᱟᱞᱤ ᱯᱷᱚᱨ ᱥᱚᱦᱟᱜᱤ ᱵᱤᱨᱭᱟᱱᱤ ᱥᱯᱮᱥᱟᱞ᱾ ᱟᱞᱮ ᱡᱮᱢᱛᱤ ᱚᱸᱰᱮ ᱵᱤᱨᱭᱟᱱᱤ ᱪᱚᱸᱫᱟᱭᱮᱫ ᱛᱟᱦᱮᱱᱟᱞᱮ, ᱟᱹᱞᱩ ᱢᱟ ᱞᱟᱜᱟᱜ ᱜᱮᱭᱟ, ᱴᱚᱢᱟᱴᱳ, ᱯᱮᱸᱭᱟᱡᱽ, ᱟᱜᱮ ᱱᱚᱣᱟ ᱠᱚ ᱜᱮᱫ ᱞᱟᱹᱜᱤᱫ ᱯᱷᱚᱴᱟᱯᱷᱚᱴ᱾ ᱱᱚᱣᱟ ᱠᱚᱫᱚ ᱱᱟᱦᱟᱜ ᱡᱟᱹᱥᱛᱤ ᱵᱟᱝ ᱫᱮᱠᱷᱟᱣ ᱟᱯᱮᱭᱟᱹᱧ, ᱠᱷᱟᱹᱞᱤ ᱠᱟᱹᱴᱤᱡ ᱠᱟᱹᱴᱤᱡ ᱪᱮᱫ ᱠᱚ ᱤᱱᱜᱨᱤᱰᱤᱭᱮᱱᱴᱥ ᱢᱮᱥᱟᱭ ᱤᱧ᱾ ᱟᱞᱮ ᱫᱚ ᱪᱮᱫ ᱦᱚᱸ ᱤᱱᱜᱨᱤᱰᱤᱭᱮᱱᱴᱥ ᱡᱟᱹᱥᱛᱤ ᱵᱟᱞᱮ ᱢᱮᱥᱟᱭᱮᱫ ᱛᱟᱦᱮᱱᱟᱞᱮ᱾ ᱮᱴᱞᱤᱥᱴ ᱠᱳᱞᱠᱟᱛᱟ ᱞᱮᱠᱟ ᱱᱩᱠᱩ ᱡᱮᱢᱛᱤ ᱢᱮᱥᱟᱭ ᱜᱮᱭᱟ ᱠᱚ, ᱚᱱᱠᱟ ᱫᱚ ᱵᱟᱝᱟ, ᱟᱞᱮᱭᱟᱜ ᱯᱩᱨᱟᱹ ᱰᱤᱯᱷᱟᱨᱮᱱᱴ ᱜᱮ ᱛᱟᱦᱮᱱ ᱠᱟᱱ ᱛᱟᱦᱮᱱᱟᱞᱮ᱾ ᱛᱚ ᱚᱱᱟ ᱪᱚᱞᱚ ᱟᱯᱮ ᱥᱟᱞᱟᱜ ᱦᱚᱸ ᱥᱮᱭᱟᱨ ᱛᱟᱯᱮᱭᱟᱹᱧ᱾ ᱡᱩᱫᱤ ᱠᱩᱥᱤᱭᱟᱜ ᱠᱟᱱᱟ ᱯᱮ, ᱛᱚ ᱱᱤᱦᱟᱹᱛᱤ ᱱᱟᱦᱟᱜ ᱠᱚᱢᱮᱱᱴ ᱵᱚᱠᱥ ᱨᱮ ᱞᱟᱹᱭ ᱟᱹᱞᱤᱧ ᱯᱮ, ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱟᱠᱮ ᱵᱩᱡᱷᱟᱹᱣ ᱫᱟᱲᱮᱭᱟᱜᱼᱟ ᱯᱮ ᱤᱧ ᱪᱚᱸᱫᱟ ᱵᱟᱰᱟᱭ ᱜᱤᱭᱟᱹᱧ ᱥᱮ ᱵᱟᱝᱟ, ᱥᱮ ᱪᱟᱯᱟᱫ ᱜᱤᱭᱟᱹᱧ᱾ ᱱᱩᱭ ᱢᱟ ᱞᱟᱹᱭ ᱠᱮᱜᱼᱟ ᱵᱟᱝ ᱵᱟᱰᱟᱭ ᱜᱮᱭᱟᱢ, ᱟᱹᱰᱤ ᱫᱤᱱ ᱠᱷᱚᱱ ᱵᱟᱝ ᱵᱟᱰᱟᱭᱟᱢ, ᱠᱷᱟᱹᱞᱤ ᱮᱲᱮ ᱠᱟᱛᱷᱟ ᱞᱟᱹᱭ ᱞᱟᱹᱭ ᱠᱟᱛᱮ ᱵᱷᱩᱞᱟᱹᱣ ᱠᱟᱫᱤᱧᱟᱢ᱾ ᱛᱚ ᱟᱯᱮ ᱦᱚᱸ ᱧᱮᱞ ᱛᱟᱵᱚᱱ ᱯᱮ, ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱟᱠᱤ ᱤᱧ ᱦᱚᱸ ᱵᱟᱰᱟᱭ ᱫᱟᱲᱮᱭᱟᱜ ᱟᱹᱧ ᱡᱮ ᱦᱳᱭ, ᱤᱧ ᱪᱚᱸᱫᱟ ᱵᱟᱰᱟᱭ ᱜᱤᱭᱟᱹᱧ᱾ ᱛᱚ ᱵᱟᱵᱚᱱ ᱰᱮᱨᱤᱭᱟ ᱟᱫᱚ᱾ ᱛᱚ ᱯᱷᱟᱭᱱᱟᱞᱤ ᱡᱷᱚᱛᱚ ᱜᱮᱫ ᱪᱟᱵᱟ ᱟᱨ ᱩᱨ ᱪᱟᱵᱟ ᱦᱚᱸ ᱪᱟᱵᱟ ᱟᱠᱟᱱᱟ᱾ ᱱᱚᱜᱼᱚᱭ ᱱᱚᱰᱮ ᱨᱟᱹᱥᱩᱱ, ᱟᱫᱟ, ᱴᱚᱢᱟᱴᱳ ᱟᱨ ᱯᱮᱸᱭᱟᱡᱽ, ᱟᱹᱞᱩ ᱡᱷᱚᱛᱚ ᱜᱮᱫ ᱪᱟᱵᱟ ᱦᱩᱭ ᱟᱠᱟᱱᱟ᱾ ᱱᱤᱛᱚᱜ ᱫᱚ ᱯᱟᱹᱲᱤ ᱦᱩᱭᱩᱜ ᱠᱟᱱᱟ ᱠᱤᱪᱮᱱ ᱛᱮ᱾ ᱛᱚ ᱪᱚᱞᱚ ᱥᱟᱶᱛᱮ ᱟᱯᱮ ᱦᱚᱸ ᱠᱟᱹᱴᱤᱡ ᱠᱟᱹᱴᱤᱡ ᱫᱮᱠᱷᱟᱣ ᱟᱯᱮᱭᱟᱹᱧ ᱱᱟᱦᱟᱜ᱾ ᱱᱤᱛᱚᱜ ᱫᱚ ᱦᱮᱡ ᱥᱮᱴᱮᱨ ᱟᱠᱟᱱᱟᱹᱧ ᱠᱤᱪᱮᱱ ᱛᱮ᱾ ᱢᱟᱱᱮ 1 ᱠᱤᱞᱳᱢᱤᱴᱟᱨ ᱞᱟᱜᱟᱜ ᱜᱮᱭᱟ ᱤᱧ ᱫᱚ ᱥᱮᱴᱮᱨᱚᱜ ᱞᱟᱹᱜᱤᱫ᱾ ᱟᱨ ᱱᱤᱛᱚᱜ ᱧᱮᱞ ᱫᱟᱲᱮᱭᱟᱜ ᱠᱟᱱᱟ ᱯᱮ, ᱫᱟᱠᱟ ᱚᱞᱨᱮᱰᱤ ᱢᱟᱱᱮ ᱫᱟᱜ ᱠᱚ ᱨᱮᱰᱤ ᱦᱩᱭ ᱟᱠᱟᱜ ᱤᱧ᱾ ᱱᱤᱛᱚᱜ ᱫᱚ ᱱᱚᱰᱮ ᱫᱟᱠᱟ ᱵᱟᱹᱭᱥᱟᱹᱣ ᱞᱟᱹᱜᱤᱫ, ᱢᱟᱱᱮ ᱪᱟᱣᱞᱮ ᱱᱟᱦᱟᱜ ᱱᱚᱰᱮ ᱠᱷᱟᱫᱽᱞᱮ ᱞᱟᱹᱜᱤᱫ, ᱟᱨ ᱩᱛᱩ ᱞᱟᱹᱜᱤᱫ ᱫᱚ ᱱᱚᱰᱮ ᱯᱩᱨᱟᱹ ᱵᱮᱵᱚᱥᱛᱷᱟ ᱟᱠᱟᱱᱟ᱾ ᱯᱨᱚᱛᱷᱚᱢ ᱫᱚ ᱫᱟᱠᱟ ᱵᱟᱹᱭᱥᱟᱹ ᱠᱟᱛᱮ, ᱫᱟᱜ ᱠᱚ ᱞᱚᱞᱚ ᱠᱟᱛᱮ, ᱚᱱᱟ ᱱᱚᱣᱟ ᱵᱮᱵᱚᱥᱛᱷᱟ ᱠᱚᱨᱟᱣ ᱤᱧ, ᱥᱟᱶᱛᱮ ᱱᱚᱣᱟ ᱦᱚᱸ ᱪᱚᱸᱫᱟ ᱛᱟᱨᱟᱧ᱾ ᱤᱧ ᱫᱚ ᱯᱩᱨᱟᱹ ᱥᱟᱶᱛᱮ ᱜᱮ ᱠᱚᱨᱟᱣ ᱤᱧ ᱯᱷᱚᱴᱟᱯᱷᱚᱴ ᱱᱟᱦᱟᱜ᱾ ᱟᱨ ᱤᱧᱟᱹᱜ ᱦᱤᱥᱟᱹᱵ ᱛᱮᱜᱮ ᱠᱚᱨᱟᱣ ᱤᱧ, ᱚᱱᱟ ᱠᱷᱟᱹᱛᱤᱨ ᱛᱮ ᱩᱱᱤ ᱪᱮᱫ ᱦᱚᱸ ᱵᱟᱭ ᱢᱟᱱᱮ ᱵᱚᱞᱚᱱ ᱠᱟᱱᱟ ᱡᱮ ᱱᱚᱣᱟ ᱠᱚᱨᱟᱣ ᱢᱮ, ᱦᱟᱱᱟ ᱠᱚᱨᱟᱣ ᱢᱮ᱾ ᱛᱮᱦᱮᱧ ᱫᱚ ᱯᱩᱨᱟᱹ ᱤᱧᱟᱹᱜ ᱨᱮᱥᱤᱯᱤ ᱡᱚᱢᱟ ᱠᱟᱱᱟ᱾ ᱚᱱᱟ ᱵᱤᱨᱭᱟᱱᱤ ᱦᱩᱭᱱᱟ, ᱚᱱᱟ ᱪᱮᱫ ᱦᱩᱭᱱᱟ, ᱚᱱᱟ ᱫᱚ ᱟᱡ ᱜᱮ ᱵᱟᱰᱟᱭᱟ ᱱᱟᱦᱟᱜ, ᱚᱱᱟ ᱛᱟᱭᱱᱚᱢ ᱛᱮ ᱨᱤᱵᱷᱤᱭᱩ ᱱᱟᱦᱟᱜ᱾ ᱛᱚ ᱪᱚᱞᱚ, ᱟᱨ ᱤᱧ ᱡᱮᱢᱛᱤ ᱵᱟᱹᱭ ᱵᱟᱹᱭ ᱛᱮ ᱠᱚᱨᱟᱣ ᱤᱫᱤᱭᱟᱹᱧ, ᱚᱱᱟ ᱜᱮ ᱫᱮᱠᱷᱟᱣ ᱟᱯᱮ ᱠᱟᱹᱱᱟᱹᱧ ᱠᱟᱹᱴᱤᱡ ᱠᱟᱹᱴᱤᱡ, ᱥᱮᱭᱟᱨ ᱟᱯᱮ ᱯᱮᱭᱟᱹᱧ᱾ ᱛᱚ ᱥᱟᱶᱛᱮ ᱛᱟᱦᱮᱱ ᱛᱟᱵᱚᱱ ᱯᱮ᱾ ᱱᱚᱣᱟ ᱚᱲᱤᱪᱚ, ᱞᱚᱵᱚᱝᱜᱚ, ᱫᱟᱞᱪᱤᱱᱤ ᱟᱨ ᱡᱚ ᱚᱱᱮ ᱡᱮ ᱢᱤᱫᱴᱤᱡ ᱜᱚᱴᱟ ᱜᱚᱨᱚᱢ ᱢᱚᱥᱞᱟ ᱯᱮᱠᱮᱴ ᱦᱤᱡᱩᱜ ᱜᱮᱭᱟ, ᱚᱱᱟ ᱜᱤᱰᱤ ᱠᱮᱜ ᱟᱹᱧ᱾ ᱠᱟᱹᱴᱤᱡ ᱪᱩᱞᱩᱝ ᱱᱤᱛᱚᱜ ᱦᱮᱰᱮᱡ ᱦᱚᱪᱚᱣᱟᱜ ᱯᱮ, ᱫᱟᱜ ᱞᱚᱞᱚ ᱯᱚᱨᱮ ᱡᱮ ᱠᱤ ᱪᱟᱣᱞᱮ ᱠᱷᱟᱫᱮᱧ, ᱢᱟᱱᱮ ᱠᱷᱟᱫᱽᱞᱮᱧ ᱱᱟᱦᱟᱜ᱾ ᱛᱚ ᱚᱱᱟ ᱫᱷᱟᱹᱵᱤᱡ ᱱᱚᱣᱟ ᱠᱟᱹᱴᱤᱡ ᱪᱩᱞᱩᱝ ᱚᱱᱟ ᱚᱲᱮᱡᱚ ᱞᱚᱵᱚᱝᱜᱚ ᱠᱚ ᱠᱟᱹᱴᱤᱡ ᱪᱩᱞᱩᱝ ᱵᱮᱥ ᱞᱮᱠᱟ ᱦᱮᱰᱮᱡ ᱦᱚᱪᱚᱭᱤᱧ, ᱛᱟᱠᱤ ᱡᱚ ᱚᱱᱟ ᱯᱷᱞᱮᱵᱚᱨ ᱠᱤ ᱥᱢᱮᱞ ᱚᱱᱟ ᱦᱤᱡᱩᱜᱼᱟ᱾ ᱛᱟᱨᱯᱚᱨᱮ ᱱᱤᱛᱚᱜ ᱫᱚ ᱱᱚᱣᱟ ᱫᱚ ᱱᱤᱛᱚᱜ ᱦᱮᱰᱮᱡ ᱦᱚᱪᱚᱣᱟᱜ ᱯᱮ, ᱱᱚᱣᱟ ᱫᱟᱜ ᱞᱚᱞᱚᱜᱼᱟ᱾ ᱱᱤᱛᱚᱜ ᱫᱚ ᱪᱟᱞᱟᱜ ᱟᱵᱚᱱ ᱩᱛᱩ ᱯᱟᱴᱮᱫ᱾ ᱯᱩᱨᱟᱹ ᱤᱧ ᱫᱚ ᱪᱤᱠᱪᱚᱠ ᱦᱚᱲ, ᱱᱩᱭ ᱞᱮᱠᱟ ᱡᱚᱸᱫᱽᱨᱟ ᱫᱚ ᱵᱟᱝᱟ᱾ ᱠᱤᱪᱮᱱ ᱨᱮ ᱪᱚᱸᱫᱟᱭᱟᱢ ᱠᱚᱢ, ᱛᱤ ᱟᱹᱨᱩᱵᱟᱢ ᱡᱟᱹᱥᱛᱤ᱾ ᱱᱤᱛᱚᱜ ᱠᱷᱚᱱ ᱟᱞᱚᱯᱮ ᱩᱞᱤ ᱫᱟᱜ ᱡᱚᱨᱚᱭᱟ᱾ ᱟᱨ ᱤᱧ ᱦᱚᱸ ᱟᱹᱰᱤ ᱫᱤᱱ ᱠᱷᱚᱱ ᱵᱟᱹᱜᱤ ᱠᱟᱜ ᱟᱹᱧ, ᱛᱚ ᱢᱤᱫᱴᱤᱡ ᱢᱟᱯ ᱛᱟᱦᱮᱸ ᱞᱮᱱᱟ ᱥᱩᱱᱩᱢ ᱨᱮᱱᱟᱜ ᱟᱞᱮᱭᱟᱜ ᱫᱚ᱾ ᱛᱟᱦᱚᱸ ᱡᱟᱹᱥᱛᱤ ᱜᱤᱰᱤ ᱠᱮᱜ ᱟᱹᱧ᱾ Shut up. Actually ᱱᱤᱛᱚᱜ ᱜᱮ ᱥᱚᱦᱟᱜᱤ ᱠᱟᱹᱴᱤᱡ ᱪᱩᱞᱩᱝ ᱵᱩᱫᱽᱫᱷᱤ ᱮᱢᱟᱫᱤᱧᱟ᱾ ᱛᱚ ᱤᱧ ᱢᱟ ᱦᱤᱲᱤᱧ ᱩᱛᱟᱹᱨ ᱟᱠᱟᱫ ᱟᱹᱧ ᱥᱮ, ᱮᱠᱪᱩᱭᱮᱞᱤ ᱯᱨᱚᱥᱮᱥ ᱴᱷᱤᱠ ᱛᱟᱦᱮᱸ ᱞᱮᱱᱟ, ᱩᱱᱤ ᱠᱟᱹᱴᱤᱡ ᱪᱩᱞᱩᱝ ᱵᱩᱫᱽᱫᱷᱤ ᱮᱢᱟᱫᱤᱧᱟ ᱡᱮ ᱵᱷᱟᱹᱵᱤ ᱛᱟᱦᱮᱱᱤᱧ ᱱᱚᱰᱮ ᱢᱤᱫᱴᱤᱡ ᱠᱚᱲᱦᱟ ᱵᱟᱹᱭᱥᱟᱹᱧ, ᱱᱚᱰᱮ ᱠᱚᱲᱦᱟ ᱵᱟᱹᱭᱥᱟᱹ ᱠᱟᱛᱮ ᱱᱚᱰᱮ ᱵᱷᱟᱡᱟ ᱪᱷᱩᱴᱟᱹᱜ ᱤᱧ᱾ ᱟᱫᱚ ᱞᱟᱹᱭ ᱠᱮᱜᱼᱟ, "ᱪᱮᱫᱟᱜ ᱵᱟᱨ ᱡᱟᱠᱷᱟ ᱠᱟᱹᱢᱤᱭᱟᱢ?" ᱱᱤᱛᱚᱜ ᱫᱚ ᱟᱹᱞᱩ ᱮᱢᱟᱵᱚᱱ᱾ ᱟᱹᱞᱩ ᱵᱷᱟᱡᱟ ᱯᱚᱨᱮ ᱯᱮᱸᱭᱟᱡᱽ ᱠᱟᱹᱴᱤᱡ ᱪᱩᱞᱩᱝ ᱞᱟᱦᱟ ᱨᱮᱜᱮ ᱵᱷᱟᱡᱟ ᱠᱟᱛᱮ ᱫᱚᱦᱚ ᱦᱩᱭᱩᱜ ᱛᱤᱧᱟ, ᱤᱧᱟᱹᱜ ᱠᱟᱹᱴᱤᱡ ᱪᱩᱞᱩᱝ ᱞᱟᱹᱠᱛᱤ ᱜᱮ ᱛᱤᱧᱟ᱾ ᱟᱨ ᱠᱟᱡᱩ ᱱᱚᱣᱟ ᱱᱚᱰᱮ ᱟᱹᱜᱩ ᱦᱩᱭ ᱟᱠᱟᱜ ᱟᱹᱧ, ᱛᱚ ᱱᱚᱣᱟ ᱦᱚᱸ ᱠᱟᱹᱴᱤᱡ ᱪᱩᱞᱩᱝ ᱵᱷᱟᱡᱟᱭᱟᱹᱧ᱾ ᱛᱮᱦᱮᱧ ᱫᱚ ᱦᱮᱞᱫᱤ ᱫᱚ ᱵᱟᱝᱟ, ᱛᱮᱦᱮᱧ ᱫᱚ ᱯᱩᱨᱟᱹ ᱚᱱᱦᱮᱞᱫᱤ᱾ ᱫᱩ ᱥᱮ ᱫᱩ᱾ ᱦᱟᱯᱮ᱾ ᱫᱟᱜ ᱠᱟᱹᱴᱤᱡ ᱠᱟᱹᱴᱤᱡ ᱚᱞᱨᱮᱰᱤ ᱞᱚᱞᱚ ᱤᱫᱤᱜ ᱠᱟᱱᱟ, ᱛᱚ ᱚᱱᱟ ᱵᱷᱤᱛᱤᱨ ᱨᱮ ᱤᱧ ᱠᱟᱹᱴᱤᱡ ᱪᱩᱞᱩᱝ ᱯᱷᱟᱸᱠᱟ ᱜᱤᱧ, ᱛᱚ ᱱᱚᱣᱟ ᱪᱟᱣᱞᱮ ᱠᱟᱹᱴᱤᱡ ᱪᱩᱞᱩᱝ ᱟᱹᱨᱩᱵ ᱞᱟᱹᱜᱤᱫ᱾ ᱢᱟᱱᱮ ᱟᱞᱮ ᱟᱹᱰᱤ ᱦᱟᱭᱡᱤᱱ ᱢᱮᱱᱴᱮᱱᱮᱫ ᱛᱟᱦᱮᱱᱟᱞᱮ᱾ ᱱᱩᱭ ᱢᱟ ᱟᱹᱨᱩᱵ ᱦᱚᱸ ᱵᱟᱭ ᱟᱹᱨᱩᱵ᱾ ᱮᱭ, ᱚᱱᱠᱟ ᱫᱚ ᱟᱞᱚᱢ ᱞᱟᱹᱭᱟ᱾ ᱢᱟᱱᱮ ᱩᱱᱤ ᱫᱚ ᱠᱚᱢᱮᱰᱤ ᱞᱮᱠᱟ ᱵᱷᱟᱹᱵᱤᱧ ᱠᱟᱱᱟ᱾ ᱚᱱᱟ ᱠᱷᱟᱹᱞᱤ ᱪᱚᱸᱫᱟ ᱫᱮᱠᱷᱟ ᱞᱮᱠᱷᱟᱱ ᱦᱩᱭᱩᱜᱼᱟ? ᱚᱱᱟ ᱮᱠᱥᱯᱨᱮᱥᱚᱱ ᱦᱚᱸ ᱫᱮᱠᱷᱟ ᱦᱩᱭᱩᱜ ᱛᱟᱢᱟ ᱡᱮ ᱟᱢ ᱪᱮᱠᱟ ᱪᱚᱸᱫᱟᱭᱟ᱾ ᱯᱷᱤᱞ ᱫᱚᱨᱠᱟᱨ, ᱦᱮᱞᱟ᱾ ᱪᱮᱫ ᱦᱚᱸ ᱵᱟᱢ ᱵᱟᱰᱟᱭᱟ, ᱟᱞᱮ ᱪᱚᱸᱫᱟ ᱯᱩᱨᱟᱹ ᱯᱷᱤᱞ ᱛᱮ ᱠᱚᱨᱟᱣ ᱜᱮᱭᱟᱞᱮ᱾ ᱟᱨ ᱛᱤᱥ ᱦᱚᱸ ᱵᱟᱞᱮ ᱪᱚᱸᱫᱟᱭ ᱜᱮᱭᱟᱞᱮ, ᱤᱱ ᱦᱤᱞᱳᱜ ᱫᱚ ᱴᱷᱚᱠᱚ᱾ ᱠᱤᱱᱛᱩ ᱛᱤᱥ ᱦᱚᱸ ᱪᱚᱸᱫᱟᱭ ᱜᱮᱭᱟᱞᱮ, ᱡᱮᱢᱛᱤ ᱡᱤᱞ ᱠᱤ ᱢᱤᱫᱴᱤᱡ ᱦᱟᱹᱠᱩ, ᱳ ᱵᱟᱵᱟ, ᱯᱩᱨᱟᱹ ᱢᱟᱱᱮ ᱤᱱ ᱦᱤᱞᱳᱜ ᱫᱚ ᱯᱩᱨᱟᱹ ᱢᱚᱱᱮ, ᱦᱟᱯᱮ ᱵᱟᱝ ᱨᱚᱯᱚᱲ, ᱤᱧᱟᱹᱜ ᱦᱩᱭᱮᱱ ᱛᱤᱧᱟ᱾ ᱟᱨ ᱟᱞᱚᱢ ᱰᱤᱥᱴᱟᱨᱵ ᱤᱧᱟ᱾ ᱛᱮᱦᱮᱧ ᱡᱩᱫᱤ ᱠᱷᱟᱨᱟᱯᱚᱜᱼᱟ, ᱱᱩᱭ ᱜᱮ ᱱᱟ ᱫᱚᱥ᱾ ᱤᱧ ᱢᱟ ᱪᱚᱸᱫᱟ ᱤᱧ ᱪᱩᱯᱪᱟᱯ᱾ ᱟᱪᱪᱷᱟ, ᱟᱪᱪᱷᱟ, ᱥᱚᱨᱤ, ᱥᱚᱨᱤ᱾ ᱢᱤᱫᱴᱤᱡ ᱦᱤᱥᱟᱹᱵ ᱞᱟᱜᱟᱭ ᱤᱧ ᱥᱮ᱾ ᱚ ᱦᱚᱸ᱾ ᱱᱤᱛᱚᱜ ᱠᱟᱹᱴᱤᱡ ᱪᱩᱞᱩᱝ ᱠᱟᱡᱩ ᱵᱷᱟᱡᱟᱭ ᱤᱧ᱾ ᱢᱟᱱᱮ ᱦᱮᱰᱮᱡ ᱯᱚᱨᱮ ᱱᱤᱛᱚᱜ ᱫᱚ ᱡᱟᱦᱟᱸ ᱠᱚ ᱜᱤᱰᱤ ᱟᱠᱟᱫ ᱵᱚᱱ, ᱚᱱᱮ ᱡᱮ ᱚᱲᱮᱡᱚ, ᱞᱚᱵᱚᱝᱜᱚ ᱠᱚ ᱡᱚᱛᱚ ᱚᱰᱚᱠ ᱜᱤᱰᱤᱭᱟᱵᱚᱱ᱾ ᱚᱱᱟ ᱫᱚ ᱦᱚᱸ ᱯᱷᱚᱴᱟᱯᱷᱚᱴ ᱦᱩᱭᱩᱜᱼᱟ ᱱᱟᱦᱟᱜ᱾ ᱠᱟᱹᱴᱤᱡ ᱪᱩᱞᱩᱝ ᱥᱚᱝ ᱯᱷᱚᱝ ᱠᱚ ᱞᱟᱜᱟ ᱞᱮᱠᱷᱟᱱ ᱟᱞᱮ ᱯᱩᱨᱟᱹ ᱥᱮᱨᱮᱧ ᱞᱟᱜᱟᱭ ᱜᱮᱭᱟᱞᱮ, ᱯᱩᱨᱟᱹ ᱮᱱᱮᱡ ᱮᱱᱮᱡ ᱛᱮ ᱯᱩᱨᱟᱹ ᱪᱚᱸᱫᱟᱭ ᱜᱮᱭᱟᱞᱮ᱾ ᱤᱨᱤᱞ ᱠᱩᱲᱤ ᱱᱟ᱾ ᱢᱟᱱᱮ ᱱᱚᱣᱟ 6 ᱢᱟᱥ ᱨᱮᱫᱚ ᱤᱨᱤᱞ ᱠᱩᱲᱤ ᱜᱮᱢ ᱧᱮᱞ ᱠᱟᱱᱟ᱾ ᱩᱱᱠᱩ ᱟᱹᱰᱤ ᱥᱟᱺᱜᱤᱧ ᱨᱮ ᱢᱮᱱᱟᱜ ᱠᱚᱣᱟ ᱥᱮ, ᱵᱟᱠᱷᱟᱱ ᱩᱱᱠᱩ ᱡᱚᱢ ᱦᱚᱪᱚ ᱠᱮᱠᱚᱣᱟᱹᱧ᱾ ᱦᱩᱭᱱᱟ᱾ ᱦᱳᱭ, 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 ᱦᱳᱭ᱾ ᱡᱚᱢ ᱪᱟᱵᱟᱜᱼᱟ᱾ ᱨᱚᱜᱽ ᱨᱚᱜᱽ ᱡᱚᱢ ᱦᱚᱪᱚ ᱢᱮ᱾ ᱦᱩᱭᱱᱟ᱾ ᱱᱤᱛᱚᱜ ᱫᱚ ᱯᱮᱸᱭᱟᱡᱽ ᱜᱤᱰᱤ ᱠᱟᱛᱮ, ᱱᱚᱣᱟ ᱦᱚᱸ ᱯᱮᱸᱭᱟᱡᱽ ᱢᱮᱱᱟᱜᱼᱟ᱾ ᱵᱚᱸᱜᱟᱭᱟᱢ ᱥᱮ? ᱦᱟᱯᱮ᱾ ᱟᱞᱚᱢ, ᱱᱩᱭ ᱰᱤᱥᱴᱟᱨᱵ ᱨᱮ ᱢᱮᱱᱟᱧᱟ, ᱵᱚᱸᱜᱟᱭᱟᱭ ᱥᱮ᱾ ᱟᱢ ᱫᱚ ᱫᱟᱲᱮ, ᱟᱢ ᱤᱧ ᱫᱚ ᱚᱠᱟ ᱥᱮᱱ ᱫᱟᱲᱮ? ᱯᱮᱸᱭᱟᱡᱽ ᱠᱚᱢᱮᱱ ᱛᱟᱞᱟᱝᱟ᱾ ᱯᱩᱨᱟᱹ ᱜᱮ ᱢᱮ, ᱟᱵᱟᱨ ᱜᱮᱫᱟᱢ ᱱᱟᱜ, ᱦᱳᱭ, ᱩᱛᱩ ᱞᱟᱹᱜᱤᱫ᱾ ᱦᱳᱭ᱾ ᱱᱚᱰᱮ ᱯᱮᱸᱭᱟᱡᱽ ᱜᱤᱰᱤ ᱦᱩᱭ ᱟᱠᱟᱜ ᱚᱞᱨᱮᱰᱤ, ᱩᱱᱤ ᱠᱟᱹᱴᱤᱡ ᱪᱩᱞᱩᱝ ᱵᱷᱟᱡᱟ ᱦᱚᱪᱚᱭ ᱯᱮ᱾ ᱱᱚᱣᱟ ᱯᱮᱸᱭᱟᱡᱽ ᱫᱚ ᱟᱞᱜᱟ, ᱱᱚᱣᱟ ᱫᱚ ᱪᱚᱸᱫᱟ ᱞᱟᱹᱜᱤᱫ ᱫᱚ ᱵᱟᱝᱟ᱾ ᱵᱮᱨᱮᱥᱛᱟ᱾ ᱢᱟᱱᱮ ᱫᱟᱜ ᱚᱞᱨᱮᱰᱤ ᱦᱮᱰᱮᱡ ᱦᱩᱭ ᱟᱠᱟᱱᱟ, ᱛᱚ ᱚᱱᱟ ᱠᱚ ᱡᱷᱚᱛᱚ ᱚᱰᱚᱠ ᱜᱤᱰᱤᱭᱟᱵᱚᱱ᱾ ᱟᱢ ᱫᱚ ᱪᱮᱫᱠᱟ ᱱᱚᱝᱠᱟ ᱜᱮ ᱪᱚᱸᱫᱟᱭ ᱜᱮᱭᱟᱢ? ᱤᱧᱟᱹᱜ ᱫᱚ ᱪᱮᱫᱟᱜ ᱨᱮᱥᱤᱯᱤ ᱞᱟᱹᱭ ᱟᱢᱟᱹᱧ? ᱥᱤᱠᱨᱮᱴ᱾ ᱦᱤᱥᱟᱹ ᱨᱮ ᱵᱟᱵᱟ, ᱦᱤᱥᱟᱹ᱾ ᱱᱚᱣᱟ ᱫᱚ ᱟᱨ ᱢᱤᱫ ᱡᱟᱭᱜᱟ ᱠᱷᱟᱫᱽᱞᱮ ᱠᱟᱜᱼᱟ ᱵᱚᱱ, ᱛᱟᱠᱤ ᱠᱟᱹᱴᱤᱡ ᱪᱩᱞᱩᱝ ᱯᱷᱞᱮᱵᱟᱨ ᱦᱤᱡᱩᱜ ᱢᱟ᱾ ᱟᱨ ᱱᱚᱣᱟ ᱠᱚᱫᱚ ᱵᱟᱵᱚᱱ ᱜᱤᱰᱤᱭᱟ ᱟᱫᱚ᱾ ᱟᱨ ᱱᱤᱛᱚᱜ ᱫᱚ ᱪᱟᱣᱞᱮ ᱜᱤᱰᱤ᱾ ᱛᱟᱨᱯᱚᱨᱮ? ᱱᱤᱛᱚᱜ ᱫᱚ ᱚᱱᱟ ᱠᱟᱹᱴᱤᱡ ᱵᱟᱝ ᱜᱷᱟᱱᱴᱟ᱾ ᱳ, ᱤᱧ ᱪᱚᱸᱫᱟᱭᱤᱧ ᱥᱮ? ᱥᱚᱨᱤ, ᱥᱚᱨᱤ᱾ ᱰᱤᱥᱴᱟᱨᱵ ᱦᱚᱪᱚᱧ ᱠᱟᱱᱟ᱾ ᱟᱨᱮ, ᱚᱱᱟ ᱵᱟᱹᱭᱥᱟᱹᱣ ᱩᱛᱟᱹᱨᱚᱜ ᱜᱮᱭᱟ᱾ ᱟᱫᱚ ᱫᱟᱠᱟ ᱫᱚ ᱵᱟᱝ ᱧᱟᱢᱟᱢ᱾ ᱡᱟᱦᱟᱸ ᱜᱮ ᱧᱟᱢᱟᱢ ᱛᱚ, ᱠᱷᱤᱨᱤ ᱛᱟᱱᱟ ᱧᱟᱢᱟᱢ ᱛᱚ᱾ ᱦᱚᱲ ᱠᱚ ᱡᱚᱛᱚ ᱯᱩᱨᱟᱹ ᱪᱷᱟᱠᱟᱣ ᱦᱩᱭ ᱠᱤᱧ, ᱵᱷᱟᱡᱟ ᱦᱩᱭ ᱠᱤᱧ᱾ ᱱᱤᱛᱚᱜ ᱫᱚ ᱪᱤᱠᱮᱱ ᱩᱛᱩ, ᱢᱟᱱᱮ ᱡᱤᱞ ᱩᱛᱩ ᱞᱟᱹᱜᱤᱫ ᱨᱮᱥᱤᱯᱤ᱾ ᱛᱚ ᱤᱧᱟᱹᱜ ᱨᱮᱥᱤᱯᱤ ᱮᱛᱚᱦᱚᱵ ᱞᱟᱹᱜᱤᱫ ᱩᱱᱤ ᱡᱮ ᱚᱠᱟ ᱠᱚ ᱚᱰᱚᱠ ᱜᱤᱰᱤ ᱞᱮᱭᱟ ᱵᱚᱱ, ᱱᱚᱣᱟ ᱠᱚ ᱠᱟᱹᱴᱤᱡ ᱪᱩᱞᱩᱝ ᱱᱚᱰᱮ ᱥᱩᱱᱩᱢ ᱨᱮ ᱜᱤᱰᱤᱭᱟᱵᱚᱱ᱾ ᱦᱳᱭ᱾ ᱦᱟᱯᱮᱭᱟ᱾ ᱦᱮᱸ, ᱥᱮ ᱯᱚᱥᱟᱜᱚᱜᱼᱟ, ᱤᱧ ᱚᱠᱟ ᱥᱮᱫ ᱫᱟᱹᱲᱟᱹᱧ? ᱥᱩᱱᱩᱢ ᱠᱟᱹᱴᱤᱡ ᱪᱩᱞᱩᱝ, ᱚᱱᱟ ᱫᱟᱞᱪᱤᱱᱤ ᱠᱚᱨᱟᱣ ᱞᱮᱠᱷᱟᱱ ᱚᱲᱮᱡ, ᱞᱚᱵᱚᱝᱜᱚ, ᱜᱳᱞᱢᱚᱨᱤᱪ ᱠᱚ ᱟᱫᱚ ᱯᱷᱞᱮᱵᱟᱨ ᱦᱤᱡᱩᱜ ᱜᱮᱭᱟ᱾ ᱥᱚᱦᱟᱜᱤ ᱪᱮᱫᱠᱟ ᱪᱚᱸᱫᱟ ᱜᱮᱭᱟ, ᱩᱱᱤ ᱢᱟ ᱛᱤᱥ ᱦᱚᱸ ᱵᱟᱭ ᱥᱮᱭᱟᱨᱤᱧ ᱠᱟᱱᱟ, ᱞᱟᱹᱭᱟᱭ ᱥᱤᱠᱨᱮᱴ ᱩᱠᱩᱭ ᱛᱮ᱾ ᱢᱟᱱᱮ ᱢᱤᱫ ᱫᱤᱱ ᱪᱷᱩᱴᱤ ᱮᱢᱟ ᱠᱟᱫᱤᱧ ᱥᱮ ᱪᱮᱫ? ᱫᱟᱜ ᱠᱮᱫ ᱪᱩᱞᱩᱝ, ᱠᱟᱹᱴᱤᱡ ᱪᱩᱞᱩᱝ᱾ ᱯᱷᱟᱭᱱᱟᱞᱤ ᱪᱷᱟᱹᱱᱤ ᱦᱩᱭ ᱟᱠᱟᱫᱟᱹᱧ, ᱧᱮᱞ ᱢᱮᱥᱮ᱾ ᱦᱚᱸ, ᱴᱷᱤᱠ ᱜᱮᱭᱟ, ᱮᱠᱫᱚᱢ ᱯᱟᱨᱯᱷᱮᱠᱴ᱾ ᱟᱨ ᱟᱹᱰᱤ ᱥᱮᱬᱟ ᱥᱮᱬᱟ ᱦᱩᱭ ᱠᱟᱱᱟ᱾ ᱪᱮᱫ ᱴᱷᱤᱠ ᱦᱩᱭᱩᱜᱼᱟ? ᱚᱱᱟ ᱥᱮᱬᱟ ᱥᱮᱬᱟ ᱤᱧ ᱫᱚᱦᱚ ᱠᱟᱹᱧ᱾ ᱚ ᱦᱚᱸ᱾ ᱟᱢᱟᱜ ᱠᱮᱥ ᱨᱮᱫᱚ ᱨᱟᱹᱯᱩᱫᱚᱜ ᱜᱮᱭᱟ᱾ ᱪᱮᱫ ᱦᱚᱸ ᱵᱟᱭ ᱵᱟᱰᱟᱭᱟ᱾ ᱟᱨ ᱢᱤᱫᱴᱤᱡ ᱡᱤᱱᱤᱥ, ᱢᱮᱱ ᱡᱤᱱᱤᱥ ᱢᱟ ᱵᱟᱝ ᱫᱮᱠᱷᱟ ᱟᱠᱟᱫ ᱯᱮᱧ᱾ ᱡᱤᱞ᱾ ᱱᱤᱛᱚᱜ ᱫᱚ ᱟᱹᱲᱩᱵ ᱜᱮᱭᱟ᱾ ᱟᱭᱳ, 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 ᱟᱭᱳ᱾ ᱟᱯᱮ ᱫᱚ ᱡᱷᱚᱛᱚ ᱦᱚᱲ ᱵᱟᱰᱟᱭ ᱜᱮᱭᱟ ᱯᱮ, ᱚᱱᱠᱟ ᱫᱚ ᱵᱟᱝᱟ ᱡᱮ ᱚᱠᱚᱭ ᱵᱟᱯᱮ ᱵᱟᱰᱟᱭᱟ ᱡᱮ ᱪᱮᱫ ᱮᱭᱟ, ᱪᱮᱫ ᱦᱚᱪᱚᱭᱮᱫ ᱯᱮᱭᱟᱹᱧ, ᱚᱱᱠᱟ ᱫᱚ ᱵᱟᱝᱟ᱾ ᱢᱟᱱᱮ ᱤᱧ ᱪᱮᱫᱠᱟ ᱪᱚᱸᱫᱟᱭᱮᱫ ᱛᱟᱦᱮᱱᱤᱧ ᱵᱟᱯᱞᱟ ᱞᱟᱦᱟᱨᱮ᱾ ᱪᱮᱫᱟᱜ? ᱛᱤ ᱟᱹᱨᱩᱵ ᱟᱠᱟᱱᱤᱧ᱾ ᱦᱟᱭᱡᱤᱱ ᱢᱮᱱᱴᱮᱱ ᱢᱮ᱾ ᱛᱤ ᱨᱮ ᱟᱹᱨᱩᱵ ᱟᱠᱟᱱᱤᱧ᱾ ᱞᱟᱹᱭ ᱢᱟ, ᱟᱹᱰᱤ ᱪᱚᱨᱚᱠ ᱞᱟᱹᱭ ᱜᱮᱭᱟ ᱦᱩᱱᱟᱹᱝ᱾ ᱤᱧ ᱠᱷᱟᱹᱞᱤ ᱛᱟᱺᱜᱤ ᱨᱮ ᱢᱮᱱᱟᱹᱧ, ᱛᱤᱨᱮ ᱦᱩᱭᱩᱜᱼᱟ, ᱛᱤᱨᱮ ᱡᱚᱢᱟᱹᱧ᱾ ᱚᱱᱟ ᱦᱚᱸ ᱵᱤᱨᱭᱟᱱᱤ᱾ ᱡᱚᱢᱟᱢ, ᱡᱚᱢᱟᱢ, ᱡᱚᱢᱟᱢ᱾ ᱚᱫᱟ ᱨᱚᱥᱩᱱ ᱯᱮᱥᱴ ᱜᱤᱰᱤ ᱠᱮᱜ ᱟᱹᱧ, ᱱᱚᱣᱟ ᱠᱟᱹᱴᱤᱡ ᱪᱩᱞᱩᱝ ᱨᱚᱸᱜᱚ ᱨᱚᱸᱜᱚ ᱦᱩᱭᱱᱟ᱾ ᱱᱤᱛᱚᱜ ᱫᱚ ᱚᱫᱟ ᱨᱚᱥᱩᱱ ᱯᱮᱥᱴ ᱜᱤᱰᱤ ᱦᱚᱪᱚᱭᱤᱧ᱾ ᱤᱧ ᱦᱚᱸ ᱫᱮᱠᱷᱟᱧ ᱠᱟᱱᱟᱢ ᱥᱮ? ᱦᱳᱭ᱾ ᱟᱢᱟᱜ ᱮᱠᱥᱚᱱ ᱛᱚ ᱧᱮᱞ ᱫᱚᱨᱠᱟᱨ ᱥᱮ, ᱪᱮᱠᱟ ᱢᱮᱦᱱᱚᱛ ᱠᱟᱛᱮ ᱪᱚᱸᱫᱟ ᱮᱢ, ᱯᱩᱨᱟᱹ ᱯᱟᱥᱤᱱᱟ ᱯᱟᱥᱤᱱᱟ ᱵᱚᱞ ᱵᱚᱞ ᱪᱟᱵᱟ ᱟᱠᱟᱱᱟ ᱯᱩᱨᱟᱹ᱾ ᱩᱱᱤ ᱫᱚ ᱛᱮᱦᱮᱧ ᱪᱮᱫ ᱦᱚᱸ ᱵᱟᱭ ᱞᱟᱹᱭᱟ᱾ ᱤᱧ ᱦᱚᱸ ᱢᱟᱱᱟ ᱠᱤᱫᱤᱧ, ᱤᱧ ᱤᱧᱟᱹᱜ ᱦᱤᱥᱟᱹᱵ ᱛᱮ ᱪᱚᱸᱫᱟ ᱦᱚᱪᱚᱧ ᱢᱮ᱾ ᱠᱟᱹᱴᱤᱡ ᱪᱩᱞᱩᱝ ᱵᱩᱞᱩᱝ ᱮᱢᱟᱵᱚᱱ᱾ ᱱᱩᱭ ᱫᱚ ᱵᱟᱭ ᱵᱟᱰᱟᱭᱟ᱾ ᱱᱤᱛᱚᱜ ᱥᱟᱥᱟᱝ, ᱢᱟᱹᱨᱤᱪ, ᱟᱨ ᱱᱚᱣᱟ ᱫᱚ ᱡᱤᱨᱟᱹ ᱟᱨ ᱫᱷᱚᱱᱤᱭᱟᱹ ᱜᱩᱸᱰᱟᱹ ᱠᱟᱹᱴᱤᱡ ᱪᱩᱞᱩᱝ ᱜᱤᱰᱤᱭᱟᱵᱚᱱ᱾ ᱢᱟᱹᱨᱤᱪ ᱡᱟᱹᱥᱛᱤ ᱵᱟᱵᱚᱱ ᱜᱤᱰᱤᱭᱟ, ᱛᱟᱢ ᱵᱟᱠᱷᱟᱱ ᱦᱟᱲᱦᱟᱫ ᱦᱟᱲᱦᱟᱫ᱾ ᱵᱟᱝ ᱜᱤᱰᱤ᱾ ᱵᱟᱠᱷᱟᱱ ᱵᱤᱨᱭᱟᱱᱤ ᱵᱚᱨᱵᱟᱫ ᱪᱟᱵᱟᱜᱼᱟ ᱱᱟ᱾ ᱦᱮᱸ᱾ ᱠᱟᱹᱴᱤᱡ ᱪᱩᱞᱩᱝ 2 ᱢᱤᱱᱤᱴ ᱠᱷᱟᱹᱞᱤ ᱵᱟᱹᱭᱥᱟᱹᱭᱟᱵᱚᱱ, ᱛᱟᱨᱯᱚᱨᱮ ᱠᱟᱹᱴᱤᱡ ᱪᱩᱞᱩᱝ ᱫᱟᱜ ᱠᱷᱟᱹᱞᱤ ᱫᱩᱞᱟᱵᱚᱱ, ᱛᱟᱠᱤ ᱠᱟᱹᱴᱤᱡ ᱪᱩᱞᱩᱝ ᱢᱮᱨᱤᱱᱮᱴ ᱦᱚᱪᱚ ᱞᱟᱹᱜᱤᱫ᱾ ᱵᱟᱥ, ᱱᱤᱛᱚᱜ ᱫᱚ ᱠᱟᱹᱴᱤᱡ ᱪᱩᱞᱩᱝ ᱟᱨ ᱠᱟᱹᱴᱤᱡ ᱠᱟᱹᱴᱤᱡ ᱱᱤᱛᱚᱜ ᱜᱮ ᱵᱷᱟᱹᱵᱤᱧ ᱢᱚᱥᱞᱟ ᱮᱢ ᱠᱟᱜ ᱟᱹᱧ, ᱛᱟᱭᱱᱚᱢ ᱛᱮ ᱟᱨ ᱟᱫᱷᱟ ᱮᱢᱤᱧ᱾ ᱠᱟᱹᱴᱤᱡ ᱪᱩᱞᱩᱝ ᱵᱤᱨᱭᱟᱱᱤ ᱢᱚᱥᱞᱟ ᱤᱧ ᱱᱚᱣᱟ ᱦᱮᱰᱮᱡ ᱡᱚᱠᱷᱟ ᱮᱢᱤᱧ, ᱠᱚᱥᱟ ᱡᱚᱠᱷᱟ᱾ ᱟᱨ ᱵᱟᱠᱤ ᱠᱟᱹᱴᱤᱡ ᱪᱩᱞᱩᱝ ᱪᱤᱠᱮᱱ ᱤᱥᱤᱱ ᱦᱩᱭ ᱡᱚᱠᱷᱟ ᱡᱮᱛᱮ ᱨᱟᱥᱮ ᱦᱩᱭᱩᱜᱼᱟ, ᱚᱱᱟ ᱴᱟᱭᱤᱢ ᱨᱮ ᱵᱤᱨᱭᱟᱱᱤ ᱢᱚᱥᱞᱟ ᱮᱢᱤᱧ᱾ ᱟᱨ ᱱᱚᱣᱟ ᱠᱟᱹᱴᱤᱡ ᱪᱩᱞᱩᱝ ᱪᱤᱠᱮᱱ ᱢᱚᱥᱞᱟ᱾ ᱛᱟᱯᱚᱨᱮ ᱠᱚᱥᱟ᱾ ᱱᱚᱣᱟ ᱠᱚᱥᱟ ᱤᱥᱤᱱ ᱞᱮᱠᱷᱟᱱ ᱤᱧ ᱠᱟᱹᱴᱤᱡ ᱪᱩᱞᱩᱝ ᱮᱢᱟᱹᱧᱟᱢ, ᱦᱳᱭ, ᱴᱮᱥᱴᱤᱝ᱾ ᱟᱪᱪᱷᱟ, ᱴᱷᱤᱠ᱾ ᱟᱢ ᱞᱟᱹᱜᱤᱫ ᱜᱮ ᱛᱮᱦᱮᱧ ᱵᱮᱱᱟᱣ ᱤᱧ, ᱟᱹᱣᱨᱤ ᱥᱤᱡᱟᱜᱼᱟ᱾ ᱮᱢᱟᱢᱤᱧ, ᱮᱢᱟᱢᱤᱧ᱾ ᱯᱷᱟᱭᱱᱟᱞᱤ ᱚᱞᱢᱳᱥᱴ ᱥᱤᱡᱮ ᱥᱤᱡᱮ ᱦᱩᱭ ᱟᱠᱟᱱᱟ᱾ ᱱᱤᱛᱚᱜ ᱫᱚ ᱯᱟᱹᱲᱤ ᱦᱩᱭᱩᱜ ᱠᱟᱱᱟ ᱟᱹᱞᱩ᱾ ᱟᱹᱞᱩ ᱥᱟᱞᱟᱜ ᱦᱟᱯᱮ ᱱᱩᱭ ᱠᱷᱟᱹᱞᱤ ᱴᱷᱚᱠ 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 ᱠᱚᱨᱟᱜᱼᱮ᱾ ᱮᱢᱟᱢᱤᱧ, ᱮᱢᱟᱢᱤᱧ᱾ ᱠᱟᱹᱴᱤᱡ ᱪᱩᱞᱩᱝ ᱟᱜᱮ ᱢᱚᱥᱞᱟ ᱵᱮᱥᱞᱟ ᱠᱚᱥᱟ ᱠᱟᱛᱮ ᱮᱢ ᱦᱚᱪᱚ ᱢᱤᱧ ᱥᱮ᱾ ᱟᱨ ᱠᱟᱹᱴᱤᱡ ᱪᱩᱞᱩᱝ ᱫᱚᱦᱚᱭᱤᱧ, ᱚᱱᱟ ᱫᱚ ᱫᱟᱜ ᱡᱮᱛᱮ ᱮᱢᱤᱧ, ᱠᱷᱟᱹᱞᱤ ᱚᱞᱯᱚ ᱫᱟᱜ ᱮᱢ ᱱᱟᱦᱟᱜ ᱮᱢᱟᱹᱧ᱾ ᱥᱚᱦᱟᱜᱤ ᱞᱟᱹᱭᱟ, ᱵᱟᱯᱨᱮ, ᱩᱱᱤ ᱦᱚᱸ ᱱᱚᱝᱠᱟ ᱵᱟᱭ ᱪᱚᱸᱫᱟᱭ ᱜᱮᱭᱟ᱾ ᱛᱟᱭᱱᱚᱢ ᱛᱮ ᱢᱮᱛᱟᱧ ᱠᱟᱱᱟᱭ, ᱤᱧ ᱦᱚᱸ ᱱᱚᱝᱠᱟ ᱵᱟᱝ ᱪᱚᱸᱫᱟᱭ ᱜᱮᱭᱟ᱾ ᱟᱞᱮ ᱫᱚ ᱞᱚᱞᱚ ᱫᱟᱜ ᱧᱩᱭᱟ᱾ एक ग्रेवी बस, और कुछ ना कहो। Thank you. ᱮᱵᱟᱨ ᱴᱮᱥᱴ ᱠᱟᱛᱮ ᱧᱮᱞᱟᱹᱧ᱾ ᱦᱳᱭ, ᱴᱮᱥᱴ ᱠᱟᱛᱮ ᱞᱟᱹᱭᱟᱹᱧ ᱢᱮ᱾ ᱦᱟᱛᱟᱣ ᱢᱟ ᱦᱟᱛᱟᱣ ᱠᱮᱜ ᱱᱟ᱾ ᱠᱮᱢᱮᱨᱟ ᱨᱮ ᱠᱟᱹᱴᱤᱡ ᱮᱢ ᱦᱤᱡᱩᱜ? ᱱᱟ, ᱱᱟ, ᱱᱤᱛᱚᱜ ᱵᱟᱝ ᱦᱤᱡᱩᱜ ᱟᱹᱧ, ᱜᱮᱴᱟᱯ ᱨᱮ ᱵᱟᱹᱱᱩᱧ᱾ ᱱᱮ ᱱᱚ᱾ ᱟᱢ ᱜᱮ ᱱᱤᱛᱚᱜ᱾ ᱯᱷᱮᱱᱴᱟᱥᱴᱤᱠ, ᱯᱷᱮᱱᱴᱟᱥᱴᱤᱠ ᱦᱩᱭ ᱠᱟᱱᱟ᱾ ᱤᱧ ᱢᱟ ᱤᱧᱟᱹᱜ 100% ᱮᱯᱷᱚᱨᱴ ᱮᱢ ᱤᱧ᱾ ᱮᱠᱫᱚᱢ ᱯᱷᱟᱴᱟᱯᱷᱟᱴᱤ ᱦᱩᱭ ᱠᱟᱱᱟ᱾ ᱤᱧ ᱮᱠᱪᱩᱭᱮᱞᱤ ᱜᱮᱴᱟᱯ ᱨᱮ ᱵᱟᱹᱱᱩᱧ, ᱚᱱᱟ ᱠᱷᱟᱹᱛᱤᱨ ᱛᱮ ᱵᱟᱝ ᱦᱮᱡ ᱫᱟᱲᱮᱭᱟᱜ ᱠᱟᱹᱱᱟᱹᱧ᱾ ᱱᱤᱛᱚᱜ ᱫᱚ ᱦᱮᱰᱮᱡ ᱦᱚᱪᱚ ᱟᱵᱚᱱ, ᱟᱨ ᱪᱮᱫ ᱦᱚᱸ ᱵᱟᱝᱟ, ᱯᱩᱨᱟᱹ ᱠᱟᱹᱢᱤ ᱪᱟᱵᱟ, ᱪᱤᱠᱮᱱ ᱩᱛᱩ ᱨᱮᱰᱤ᱾ ᱵᱟᱠᱤ, ᱡᱚᱠᱷᱚᱱ ᱞᱮᱭᱟᱨᱤᱝ ᱦᱩᱭᱩᱜᱼᱟ, ᱛᱚᱠᱷᱚᱱ ᱫᱮᱠᱷᱟ ᱯᱮ᱾ ᱦᱳᱭ, ᱯᱩᱨᱟᱹ ᱯᱷᱟᱭᱱᱟᱞ᱾ ᱪᱚᱞᱚ, ᱮᱠᱟᱛᱷᱚᱨᱮ ᱵᱤᱨᱭᱟᱱᱤ ᱡᱮᱛᱮ ᱵᱮᱲᱟ ᱱᱟᱜ ᱯᱩᱨᱟᱹ ᱯᱨᱤᱯᱟᱨᱮᱥᱚᱱᱚᱜᱼᱟ, ᱚᱱᱟ ᱴᱟᱭᱤᱢ ᱨᱮ᱾ ᱱᱚᱛᱮ ᱨᱮ ᱡᱤᱞ ᱤᱥᱤᱱ, ᱢᱟᱱᱮ ᱡᱤᱞ ᱪᱚᱸᱫᱟ ᱦᱚᱸ ᱪᱟᱹᱞᱩ ᱟᱠᱟᱱᱟ, ᱚᱱᱟ ᱚᱞᱢᱳᱥᱴ ᱪᱟᱵᱟ ᱦᱩᱭ ᱟᱠᱟᱱᱟ᱾ ᱱᱤᱛᱚᱜ ᱫᱚ ᱤᱬᱤᱡ ᱟᱠᱟᱫ ᱟᱹᱧ, ᱱᱤᱛᱚᱜ ᱠᱷᱟᱹᱞᱤ ᱯᱷᱟᱭᱱᱟᱞ ᱥᱴᱮᱯ ᱢᱮᱱᱟᱜᱼᱟ, ᱚᱱᱟ ᱢᱤᱠᱥ ᱟᱯ ᱤᱧ ᱱᱟᱦᱟᱜ ᱵᱤᱨᱭᱟᱱᱤ ᱱᱟᱦᱟᱜ ᱡᱮᱢᱛᱤ ᱯᱟᱭᱞᱚᱯ ᱜᱮᱭᱟ ᱠᱚ᱾ ᱟᱨ ᱚᱱᱟ ᱛᱟᱞᱟᱨᱮ ᱠᱟᱹᱴᱤᱡ ᱪᱩᱞᱩᱝ ᱱᱚᱣᱟ ᱦᱚᱸ ᱠᱟᱹᱢᱤ ᱢᱮᱱᱟᱜᱼᱟ, ᱨᱟᱭᱛᱟ᱾ ᱨᱟᱭᱛᱟ ᱪᱮᱫᱟᱜ ᱪᱚᱝ ᱳᱭᱮᱥᱴ ᱵᱮᱝᱜᱚᱞ ᱨᱮ ᱵᱟᱝ ᱧᱟᱢᱚᱜ ᱜᱮᱭᱟ ᱟᱹᱰᱤ ᱜᱟᱱ ᱫᱚᱠᱟᱱ ᱨᱮ, ᱟᱹᱰᱤ ᱜᱟᱱ ᱫᱚᱠᱟᱱ ᱨᱮ᱾ ᱵᱟᱠᱷᱟᱱ ᱨᱟᱭᱛᱟ ᱦᱚᱸ ᱚᱱᱛᱮ ᱨᱮᱦᱚᱸ ᱧᱟᱢᱚᱜ ᱜᱮᱭᱟ, ᱠᱤᱱᱛᱩ ᱚᱠᱟᱨᱮ ᱚᱠᱟᱨᱮ ᱟᱞᱮ ᱪᱟᱞᱟᱣ ᱠᱟᱱᱟᱞᱮ ᱚᱸᱰᱮ ᱜᱮ ᱵᱟᱝ ᱛᱟᱦᱮᱱ ᱜᱮᱭᱟ᱾ ᱱᱚᱣᱟ ᱢᱤᱫᱴᱤᱡ ᱟᱞᱮ ᱱᱚᱛᱮ ᱨᱮᱱᱟᱜ ᱟᱹᱰᱤ ᱤᱢᱯᱚᱨᱴᱮᱱᱴ ᱨᱮᱥᱤᱯᱤ ᱠᱟᱱᱟ᱾ ᱛᱚ ᱪᱚᱞᱚ ᱟᱯᱮ ᱦᱚᱸ ᱫᱮᱠᱷᱟᱣ ᱟᱯᱮᱧ ᱡᱮ ᱨᱟᱭᱛᱟ, ᱡᱮᱦᱮᱛᱩ ᱤᱧ ᱢᱟᱲᱟᱝ ᱠᱷᱚᱱ ᱜᱮ ᱞᱟᱹᱭ ᱟᱯᱮ ᱠᱟᱹᱧ ᱡᱮ ᱤᱧ ᱡᱮ ᱪᱮᱫᱠᱟ ᱵᱮᱱᱟᱣᱮᱫ ᱛᱟᱦᱮᱱᱤᱧ ᱚᱱᱟ, ᱭᱟ ᱚᱰᱚᱠᱚᱜ ᱢᱮᱭᱟ, ᱠᱷᱟᱹᱞᱤ ᱫᱟᱜ ᱜᱮ ᱚᱰᱚᱠᱮᱱ ᱛᱤᱧ ᱫᱚ᱾ ᱦᱩᱴ᱾ ᱫᱷᱩᱨ ᱫᱷᱩᱨ ᱫᱷᱩᱨ, ᱠᱷᱟᱹᱞᱤ ᱫᱟᱜ ᱜᱮ ᱚᱰᱚᱠᱚᱜ ᱠᱟᱱᱟ᱾ ᱪᱮᱫ ᱵᱟᱝᱟ, ᱯᱮᱸᱭᱟᱡᱽ, ᱢᱟᱹᱨᱤᱪ ᱟᱨ ᱩᱲᱤᱭᱟᱹ ᱛᱮᱫᱚ, ᱢᱟᱱᱮ, ᱟᱵᱚ ᱩᱲᱤᱥᱥᱟ ᱨᱮᱱ ᱦᱚᱲ ᱫᱚ ᱠᱟᱠᱩᱲᱤ, ᱟᱨ ᱵᱮᱝᱜᱚᱞ ᱨᱮ ᱡᱩᱫᱤ ᱚᱠᱚᱭ ᱥᱚᱥᱟ᱾ ᱥᱟᱱᱛᱟᱲ ᱛᱮ ᱪᱮᱫ ᱦᱚᱸ ᱵᱟᱞᱮ ᱵᱟᱲᱟᱭᱟ᱾ ᱟᱞᱮ ᱫᱚ ᱠᱟᱹᱴᱤᱡ ᱪᱩᱞᱩᱝ ᱫᱚᱦᱤ ᱡᱟᱹᱥᱛᱤ ᱢᱮᱥᱟᱭ ᱜᱮᱭᱟᱞᱮ, ᱛᱟᱠᱤ ᱯᱷᱞᱮᱵᱚᱨ ᱠᱟᱹᱴᱤᱡ ᱪᱩᱞᱩᱝ ᱟᱞᱜᱟ ᱜᱮ ᱧᱟᱢᱚᱜ ᱢᱟ᱾ ᱯᱟᱨᱯᱷᱮᱠᱴ᱾ ᱥᱚᱦᱟᱜᱤ ᱢᱚᱱᱮ ᱢᱚᱱᱮ ᱵᱷᱟᱹᱵᱤᱭᱟᱭ ᱡᱮ ᱤᱧ ᱱᱚᱝᱠᱟ ᱢᱟ ᱛᱤᱥ ᱦᱚᱸ ᱵᱟᱝ ᱵᱮᱱᱟᱣ ᱟᱠᱟᱧ᱾ ᱯᱷᱨᱤᱡᱽ ᱨᱮᱫᱚ ᱠᱚᱨᱮᱱᱴ ᱢᱟ ᱵᱟᱹᱪᱩᱜ᱾ ᱱᱤᱛᱚᱜ ᱠᱟᱹᱴᱤᱡ ᱪᱩᱞᱩᱝ ᱯᱨᱮᱥᱟᱨ ᱞᱚᱞᱚ ᱦᱚᱪᱚᱭᱮᱭᱟ ᱵᱚᱱ, ᱠᱟᱹᱴᱤᱡ ᱪᱩᱞᱩᱝ ᱩᱱᱤ ᱣᱟᱨᱢ ᱟᱯ ᱦᱚᱪᱚᱭᱮᱭᱟ ᱵᱚᱱ᱾ ᱛᱟᱨᱯᱚᱨᱮ ᱥᱩᱱᱩᱢ ᱯᱟᱹᱲᱤ᱾ ऐसे बिरयानी कौन बनाता है? ᱟᱫᱚ ᱩᱱᱠᱩ ᱫᱚ ᱥᱩᱱᱩᱢ ᱵᱮᱥ ᱞᱮᱠᱟ ᱮᱢ ᱜᱮᱭᱟ ᱠᱚ, ᱤᱧ ᱫᱚ ᱠᱟᱹᱴᱤᱡ ᱪᱩᱞᱩᱝ ᱥᱩᱱᱩᱢ ᱮᱢ ᱮᱢ ᱫᱩᱧ᱾ ᱚᱱᱟ ᱠᱷᱟᱹᱛᱤᱨ ᱛᱮ ᱚᱱᱟ ᱵᱮᱥ ᱞᱮᱠᱟ᱾ ᱚᱱᱟ ᱵᱮᱥ ᱞᱮᱠᱟᱧ ᱜᱷᱟᱱᱴᱟᱭᱤᱧ, ᱚᱱᱟ ᱧᱮᱞ ᱫᱚᱨᱠᱟᱨ᱾ ᱡᱩᱫᱤ ᱠᱚᱥᱪᱮᱱ ᱠᱩᱞᱤᱧᱟ, ᱠᱚᱱᱯᱷᱤᱭᱩᱡᱽ ᱦᱚᱪᱚᱧᱟ ᱥᱮ᱾ ᱢᱟᱱᱮ, ᱮᱠᱪᱩᱭᱮᱞᱤ ᱥᱩᱱᱩᱢ ᱠᱚᱢ ᱮᱢᱟ ᱠᱟᱹᱧ, ᱮᱠᱪᱩᱭᱮᱞᱤ ᱥᱩᱱᱩᱢ ᱱᱚᱣᱟ ᱨᱮ ᱟᱹᱰᱤ ᱜᱟᱱ ᱞᱟᱹᱠᱛᱤᱜ ᱜᱮᱭᱟ᱾ ᱥᱯᱮᱥᱟᱞᱤ ᱜᱷᱤ᱾ ᱦᱳᱭ, ᱜᱷᱤ ᱠᱚ᱾ ᱠᱤᱱᱛᱩ ᱟᱹᱞᱤᱧ ᱢᱟ ᱠᱟᱹᱴᱤᱡ ᱪᱩᱞᱩᱝ ᱪᱮᱥᱴᱟᱭᱮᱫ ᱞᱤᱧ ᱡᱮ ᱥᱩᱱᱩᱢ ᱡᱟᱹᱥᱛᱤ ᱵᱟᱹᱞᱤᱧ ᱮᱢᱟᱞᱤᱧ᱾ ᱦᱮᱸ, ᱦᱩᱭᱱᱟ᱾ ᱱᱚᱜᱼᱚᱭ ᱟᱨᱦᱚᱸ ᱤᱧ ᱵᱟᱹᱲᱛᱤ ᱨᱩᱣᱟᱹᱲ ᱠᱮᱜ ᱤᱧ᱾ ᱱᱤᱛᱚᱜ ᱱᱚᱣᱟ ᱜᱚᱴᱟ ᱮᱨᱟᱵᱚᱱ᱾ ᱵᱟᱨᱭᱟ ᱜᱮ ᱞᱮᱭᱟᱨ ᱵᱮᱱᱟᱣᱟᱵᱚᱱ, ᱡᱟᱹᱥᱛᱤ ᱵᱟᱵᱚᱱ ᱞᱮᱭᱟᱨ ᱵᱮᱱᱟᱣᱟᱵᱚᱱ᱾ ᱥᱚᱦᱟᱜᱤ, ᱩᱞᱤ ᱫᱟᱜ ᱠᱚ ᱟᱞᱚᱢ ᱡᱚᱨᱚᱭᱟ᱾ ᱞᱤᱢᱵᱩ ᱢᱮᱱᱟᱜᱼᱟ, ᱞᱤᱢᱵᱩ? ᱫᱮ, ᱞᱤᱢᱵᱩ ᱫᱮ᱾ ᱱᱚᱝᱠᱟ ᱜᱮ ᱞᱮᱭᱟᱨ ᱢᱤᱫᱴᱤᱡ ᱵᱮᱱᱟᱣ ᱦᱩᱭᱱᱟ᱾ ᱱᱤᱛᱚᱜ ᱠᱟᱹᱴᱤᱡ ᱪᱩᱞᱩᱝ ᱞᱤᱢᱵᱩ ᱪᱚᱰᱚᱨᱤᱧ᱾ ᱥᱚᱦᱟᱜᱤ ᱟᱹᱜᱩ ᱪᱟᱞᱟᱣ ᱟᱠᱟᱱᱟᱭ᱾ ᱦᱤᱡᱩᱜ ᱢᱟ᱾ ᱟᱨ ᱜᱚᱴᱟ ᱵᱮᱥ ᱞᱮᱠᱟ ᱪᱚᱰᱚᱨ ᱫᱚᱨᱠᱟᱨ᱾ ᱵᱩᱡᱷᱟᱹᱜ ᱠᱟᱱᱟ᱾ ᱯᱷᱟᱭᱱᱟᱞ, ᱱᱤᱛᱚᱜ ᱠᱟᱹᱴᱤᱡ ᱪᱩᱞᱩᱝ ᱯᱨᱮᱥᱚᱨ ᱥᱤᱴᱤ ᱫᱚ ᱵᱟᱝᱟ, ᱠᱚᱢᱯᱞᱤᱴ᱾ ᱱᱚᱣᱟ ᱠᱷᱟᱹᱞᱤ 5 ᱢᱤᱱᱤᱴ ᱠᱷᱚᱱ 10 ᱢᱤᱱᱤᱴ ᱫᱚᱦᱚ ᱯᱚᱨᱮ ᱨᱮᱰᱤ ᱯᱷᱚᱨ ᱤᱴ, ᱯᱩᱨᱟᱹ ᱡᱚᱢ ᱞᱟᱹᱜᱤᱫ᱾ ᱛᱚ ᱛᱟᱦᱮᱱ ᱛᱟᱵᱚᱱ ᱯᱮ ᱟᱨ ᱨᱤᱵᱷᱤᱭᱩ ᱱᱟᱦᱟᱜ ᱱᱩᱭ ᱱᱟᱦᱟᱜ ᱮᱢ ᱞᱟᱹᱜᱤᱫ ᱱᱟᱦᱟᱜ ᱥᱚᱦᱟᱜᱤ᱾ ᱛᱚ ᱪᱚᱞᱚ ᱩᱱᱤᱭᱟᱜ ᱛᱟᱺᱜᱤ ᱨᱮᱜᱮ᱾ ᱛᱚ ᱯᱷᱟᱭᱱᱟᱞᱤ ᱥᱳᱱᱟ ᱪᱚᱸᱫᱟ ᱠᱚᱢᱯᱞᱤᱴ᱾ ᱱᱤᱛᱚᱜ ᱠᱷᱩᱞᱟᱹ ᱠᱟᱛᱮ ᱤᱧ ᱯᱷᱟᱨᱥᱴ ᱡᱚᱢᱟᱹᱧ ᱟᱨ ᱪᱮᱫ ᱞᱮᱠᱟ ᱦᱩᱭ ᱠᱟᱱᱟ ᱟᱯᱮ ᱥᱟᱶᱛᱮ ᱥᱮᱭᱟᱨ ᱯᱮ᱾ ᱟᱹᱰᱤ ᱮᱠᱥᱟᱭᱤᱴᱢᱮᱱᱴ ᱨᱮ ᱢᱮᱱᱟᱹᱧ, ᱩᱛᱩ ᱟᱹᱰᱤ ᱥᱤᱵᱤᱞ ᱜᱮ ᱦᱩᱭ ᱞᱮᱱᱟ ᱚᱱᱟ ᱴᱟᱭᱤᱢ ᱨᱮ ᱡᱚᱢ ᱞᱮᱭ᱾ ᱛᱚ ᱱᱤᱛᱚᱜ ᱵᱤᱨᱭᱟᱱᱤ ᱯᱟᱞᱟ᱾ ᱛᱚ ᱪᱚᱞᱚ ᱧᱮᱞ ᱛᱟᱵᱚᱱ ᱯᱮ᱾ ᱣᱟᱱ, ᱴᱩ, ᱛᱷᱨᱤ, ᱴᱮᱱ ᱴᱮᱱ᱾ ᱭᱟ, ᱯᱩᱸᱰ ᱫᱟᱠᱟ ᱜᱮ ᱫᱚ᱾ ᱦᱮᱸ? ᱦᱮᱸ? ᱱᱚᱣᱟ ᱵᱤᱨᱭᱟᱱᱤ, ᱱᱚᱣᱟ ᱵᱷᱤᱛᱤᱨ ᱨᱮ ᱵᱤᱨᱭᱟᱱᱤ ᱢᱮᱱᱟᱜᱼᱟ᱾ ᱱᱚᱣᱟ ᱫᱚ ᱥᱳᱱᱟ ᱥᱴᱟᱭᱤᱞ ᱨᱮᱱᱟᱜ ᱵᱤᱨᱭᱟᱱᱤ ᱠᱟᱱᱟ᱾ ᱢᱟᱱᱮ ᱟᱵᱚ ᱠᱷᱚᱱ ᱠᱤ ᱟᱯᱮ ᱠᱷᱚᱱ, ᱤᱧ ᱠᱷᱚᱱ, ᱡᱷᱚᱛᱚ ᱦᱚᱲ ᱠᱷᱚᱱ ᱟᱞᱜᱟ᱾ ᱛᱚ ᱱᱚᱣᱟ ᱦᱚᱸ ᱠᱟᱹᱴᱤᱡ ᱪᱟᱠᱷᱟᱣ ᱦᱩᱭᱩᱜᱼᱟ᱾ ᱪᱚᱞᱚ, ᱞᱩᱣᱟᱹᱧ ᱢᱮ ᱛᱮᱦᱮᱧ ᱫᱚ᱾ ᱣᱟᱣ, ᱱᱤᱛᱚᱜ ᱵᱟᱹᱭ ᱵᱟᱹᱭ ᱛᱮ ᱵᱤᱨᱭᱟᱱᱤ ᱧᱮᱞᱚᱜ ᱠᱟᱱᱟ᱾ ᱮᱠᱫᱚᱢ ᱥᱤᱢᱯᱚᱞ ᱦᱮᱞᱫᱤ ᱵᱤᱨᱭᱟᱱᱤ, ᱥᱳᱱᱟ ᱦᱤᱥᱟᱹᱵ ᱛᱮ ᱱᱟ᱾ ᱦᱮᱸ᱾ ᱛᱚ ᱯᱷᱟᱭᱱᱟᱞᱤ ᱤᱧᱟᱹᱜ ᱯᱞᱮᱴ ᱨᱮ ᱥᱟᱡᱟ ᱠᱟᱛᱮ ᱮᱢ ᱦᱩᱭ ᱠᱟᱫᱤᱧᱟ᱾ ᱱᱚᱰᱮ ᱨᱟᱭᱛᱟ, ᱱᱚᱰᱮ ᱠᱟᱲᱤ, ᱡᱤᱞ ᱠᱟᱲᱤ ᱟᱨ ᱥᱟᱶᱛᱮ ᱵᱤᱨᱭᱟᱱᱤ, ᱢᱮᱱ ᱵᱤᱨᱭᱟᱱᱤ᱾ ᱟᱨ ᱵᱟᱝ ᱛᱟᱦᱮᱸ ᱫᱟᱲᱮᱭᱟᱜ ᱠᱟᱹᱱᱟᱹᱧ, ᱠᱟᱹᱴᱤᱡ ᱪᱩᱞᱩᱝ ᱴᱮᱥᱴ ᱞᱟᱹᱜᱤᱫ, ᱛᱟᱨᱯᱚᱨ ᱞᱟᱹᱭ ᱟᱯᱮ ᱠᱟᱹᱱᱟᱹᱧ ᱪᱮᱠᱟ ᱦᱩᱭ ᱠᱟᱱᱟ᱾ ᱛᱚ ᱤᱧ ᱢᱟ ᱳᱭᱮᱥᱴ ᱵᱮᱝᱜᱚᱞ ᱦᱚᱲ ᱠᱟᱹᱱᱟᱹᱧ, ᱨᱚᱦᱚᱲ ᱨᱚᱦᱚᱲ ᱟᱜᱮ ᱡᱚᱢ ᱜᱤᱧ, ᱛᱟᱨᱯᱚᱨ ᱨᱚᱦᱚᱲ ᱵᱟᱞᱟ ᱜᱮ ᱴᱮᱥᱴ ᱞᱟᱹᱜᱤᱫ᱾ ᱠᱟᱹᱴᱤᱡ ᱪᱩᱞᱩᱝ ᱱᱚᱰᱮ ᱠᱷᱚᱱ ᱟᱹᱞᱩ ᱦᱟᱛᱟᱣ ᱦᱩᱭᱩᱜᱼᱟ, ᱱᱚᱝᱠᱟ ᱢᱮᱥᱟ ᱦᱩᱭᱩᱜᱼᱟ ᱠᱟᱹᱴᱤᱡ ᱡᱤᱞ, ᱢᱤᱫ ᱡᱮᱠᱷᱟ ᱨᱮ᱾ ᱮᱠᱫᱚᱢ ᱯᱷᱟᱴᱟᱯᱷᱟᱴᱤ᱾ ᱥᱟᱹᱨᱤ ᱥᱟᱹᱨᱤ, ᱤᱧ ᱫᱚ ᱭᱟᱨᱠᱤ ᱵᱟᱝ ᱞᱟᱹᱭᱮᱫ ᱟᱹᱧ ᱠᱤ ᱡᱟᱹᱥᱛᱤ ᱡᱟᱹᱥᱛᱤ ᱵᱟᱝ ᱞᱟᱹᱭᱮᱫ ᱟᱹᱧ, ᱮᱠᱫᱚᱢ ᱴᱮᱥᱴ ᱦᱩᱭ ᱠᱟᱱᱟ, ᱟᱹᱰᱤ ᱱᱟᱯᱟᱭ ᱦᱩᱭ ᱠᱟᱱᱟ᱾ ᱳᱠᱮ᱾ ᱛᱚ ᱮᱠᱫᱚᱢ ᱯᱷᱟᱴᱟᱯᱷᱟᱴᱤ ᱦᱩᱭ ᱠᱟᱱᱟ᱾ ᱟᱨ ᱨᱟᱭᱛᱟ ᱢᱟ ᱮᱱᱟᱝ ᱨᱮ ᱴᱮᱥᱴ ᱦᱩᱭ ᱞᱮᱱ, ᱱᱤᱛᱚᱜ ᱫᱚ ᱠᱟᱹᱴᱤᱡ ᱨᱟᱭᱛᱟ᱾ ᱨᱟᱭᱛᱟ ᱥᱟᱞᱟᱜ, ᱦᱳᱭ᱾ ᱨᱟᱭᱛᱟ ᱥᱟᱞᱟᱜ ᱢᱤᱫ ᱡᱮᱠᱷᱟ, ᱢᱤᱫ ᱡᱮᱠᱷᱟ ᱠᱟᱨᱤ ᱥᱟᱞᱟᱜ ᱢᱤᱫ ᱡᱮᱠᱷᱟ᱾ ᱦᱳᱭ, ᱦᱳᱭ᱾ ᱡᱚᱛᱚ ᱟᱞᱜᱟ ᱟᱞᱜᱟ ᱠᱚᱢᱵᱤᱱᱮᱥᱚᱱ ᱥᱮ᱾ ᱮᱵᱟᱨ ᱵᱩᱡᱷᱟᱹᱣ ᱤᱧ ᱡᱮ ᱥᱳᱱᱟ ᱨᱟᱭᱛᱟ ᱪᱮᱫᱟᱜ ᱠᱷᱚᱡᱚᱜ ᱜᱮᱭᱟ᱾ ᱮᱵᱟᱨ ᱱᱤᱛᱚᱜ ᱫᱚ ᱢᱟᱱᱮ ᱟᱞᱮᱭᱟᱜ ᱠᱚᱢᱵᱤᱱᱮᱥᱚᱱ ᱨᱮ ᱨᱟᱭᱛᱟ ᱫᱚ ᱱᱤᱦᱟᱹᱛᱤ ᱞᱟᱹᱠᱛᱤ ᱜᱮᱭᱟ᱾ ᱛᱟᱨᱯᱚᱨᱮ ᱱᱤᱛᱚᱜ ᱠᱟᱨᱤ ᱥᱟᱞᱟᱜ ᱡᱚᱢ ᱢᱮ᱾ ᱥᱟᱶᱛᱮ ᱮᱠᱴᱩ ᱪᱤᱠᱮᱱ ᱯᱤᱥ ᱦᱟᱛᱟᱣ ᱠᱟᱹᱧ᱾ ᱟᱢ ᱢᱟ ᱡᱩᱫᱤ ᱛᱟᱨᱮᱠ ᱠᱮᱭᱟ, ᱤᱧᱟᱹᱜ ᱜᱮ ᱩᱞᱤ ᱫᱟᱜ ᱠᱚ ᱡᱚᱨᱚᱭᱮᱱ ᱛᱤᱧᱟ᱾ ᱤᱧ ᱦᱚᱸ ᱠᱚᱱᱯᱷᱤᱭᱩᱡᱽ ᱦᱚᱪᱚᱧ ᱡᱮ ᱤᱧ ᱤᱱᱟᱹ ᱵᱷᱟᱹᱜᱤ ᱪᱚᱸᱫᱟ᱾ ᱚ ᱦᱚ ᱦᱚ᱾ ᱛᱚ ᱱᱮᱠᱥᱴ ᱵᱟᱨ ᱱᱩᱭ ᱜᱮ ᱪᱚᱸᱫᱟ ᱦᱚᱪᱚᱭᱤᱧ ᱱᱟ ᱵᱤᱨᱭᱟᱱᱤ᱾ ᱟᱫᱚ ᱵᱟᱝ᱾ ᱛᱚ ᱪᱚᱞᱚ, ᱤᱧ ᱦᱚᱸ ᱡᱚᱢ ᱞᱟᱹᱜᱤᱫ, ᱟᱨ ᱤᱧ ᱫᱚ ᱮᱠᱞᱟ ᱵᱟᱝ ᱡᱚᱢᱟᱹᱧ, ᱥᱳᱱᱟ ᱦᱚᱸ ᱪᱚᱸᱫᱟ ᱟᱠᱟᱫ ᱩᱱᱟᱹᱜ ᱠᱚᱥᱴᱚ ᱠᱟᱛᱮ, ᱛᱮᱦᱮᱧ ᱫᱚ ᱵᱟᱱᱟ ᱦᱚᱲ ᱢᱮᱥᱟ ᱠᱟᱛᱮ ᱡᱚᱢᱟᱞᱟᱝ᱾ ᱦᱤᱡᱩᱜ ᱢᱮ, ᱦᱮᱸ? ᱢᱤᱫᱴᱟᱝ ᱛᱷᱟᱹᱨᱤ ᱨᱮᱜᱮ ᱡᱚᱢᱟᱞᱟᱝ ᱛᱮᱦᱮᱧ ᱫᱚ᱾ ᱳᱠᱮ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱮᱭᱟ ᱞᱤᱧ᱾ ᱪᱮᱫ ᱞᱮᱠᱟ ᱵᱩᱡᱷᱟᱹᱣ ᱠᱮᱭᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱤᱧ ᱢᱟ ᱟᱹᱰᱤ ᱵᱮᱥ ᱵᱩᱡᱷᱟᱹᱣ ᱠᱮᱜ ᱤᱧ, ᱠᱟᱨᱚᱱ ᱯᱷᱟᱨᱥᱴ ᱴᱟᱭᱤᱢ ᱥᱳᱱᱟ ᱵᱤᱨᱭᱟᱱᱤ ᱡᱚᱢ ᱦᱚᱪᱚ ᱠᱮᱫᱤᱧᱟᱭ᱾ ᱛᱚ ᱟᱯᱮ ᱦᱚᱸ ᱱᱤᱦᱟᱹᱛᱤ ᱚᱲᱟᱜ ᱨᱮ ᱴᱨᱟᱭ ᱛᱟᱵᱚᱱ ᱯᱮ, ᱱᱚᱣᱟ ᱮᱠᱫᱚᱢ ᱦᱮᱞᱫᱤ ᱜᱮᱭᱟ, ᱠᱳᱱᱳ ᱥᱩᱱᱩᱢ ᱡᱟᱹᱥᱛᱤ ᱵᱟᱹᱱᱩᱜᱼᱟ, ᱜᱷᱤ ᱢᱟ ᱵᱟᱭ ᱢᱮᱥᱟ ᱟᱠᱟᱭ, ᱮᱠᱫᱚᱢ ᱢᱟᱱᱮ ᱞᱟᱹᱭ ᱞᱮᱠᱷᱟᱱ ᱢᱟᱱᱮ ᱦᱩᱰᱤᱧ ᱠᱷᱚᱱ ᱥᱮᱬᱟ ᱫᱷᱟᱹᱵᱤᱡ ᱡᱷᱚᱛᱚ ᱦᱚᱲ ᱜᱮ ᱴᱨᱟᱭ ᱫᱟᱲᱮᱭᱟᱜᱼᱟ ᱠᱚ᱾ ᱛᱚ ᱱᱚᱝᱠᱟ ᱜᱮ ᱴᱨᱟᱭ ᱛᱟᱵᱚᱱ ᱯᱮ, ᱟᱨ ᱪᱮᱫ ᱞᱮᱠᱟ ᱵᱩᱡᱷᱟᱹᱣ ᱯᱮ ᱟᱯᱮ ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ ᱱᱟ᱾ ᱛᱚ ᱪᱚᱞᱚ, ᱫᱮᱠᱷᱟᱣ ᱟᱵᱚᱱᱟ ᱟᱵᱟᱨ ᱱᱮᱠᱥᱴ ᱵᱷᱤᱰᱤᱭᱳ ᱨᱮ, ᱱᱚᱝᱠᱟ ᱜᱮ ᱟᱵᱟᱨ ᱨᱮᱥᱤᱯᱤ ᱵᱷᱤᱰᱤᱭᱳ ᱟᱹᱜᱩ ᱠᱟᱛᱮ ᱦᱤᱡᱩᱜ ᱟᱭ ᱱᱟᱦᱟᱜ ᱥᱳᱱᱟ᱾ ᱛᱚ ᱪᱚᱞᱚ, ᱴᱟᱴᱟ, ᱵᱟᱭ ᱵᱟᱭ᱾